ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱹᱱᱢᱤᱭᱟᱜ ᱩᱯᱨᱩᱢ ᱡᱮᱣᱮᱫ ᱛᱟᱦᱮᱱᱟ ᱢᱟᱹᱱᱢᱤᱭᱟᱜ ᱠᱟᱹᱢᱤ ᱛᱟᱞᱟᱨᱮ᱾ ᱡᱟᱦᱟᱸᱭ ᱢᱟᱹᱱᱢᱤ ᱫᱚ ᱫᱤᱥᱚᱢ ᱫᱷᱟᱹᱨᱛᱤ ᱨᱮᱱ ᱢᱟᱹᱱᱢᱤᱭᱟᱜ ᱚᱱᱛᱚᱨ ᱜᱟᱲ ᱨᱮ ᱵᱟᱥᱟ ᱛᱟᱦᱮᱱᱟ, ᱩᱱᱤ ᱫᱚ ᱚᱦᱚᱭ ᱜᱩᱨ ᱠᱚᱜᱼᱟ ᱛᱤᱥ ᱦᱚᱸ᱾ ᱱᱚᱣᱟ ᱫᱚ ᱟᱵᱚᱣᱟᱜ ᱯᱟᱹᱛᱭᱟᱹᱣ᱾ ᱢᱮᱱᱠᱷᱟᱱ ᱦᱟᱦᱟᱲᱟᱜ ᱜᱷᱚᱴᱚᱱ ᱨᱮᱭᱟᱜ ᱫᱩᱠ ᱛᱮ ᱮᱠᱮᱱ ᱳᱰᱤᱥᱟ ᱥᱩᱢᱩᱝ ᱫᱚ ᱵᱟᱝ, ᱛᱟᱢᱟᱢ ᱥᱟᱱᱛᱟᱲ ᱦᱚᱯᱚᱱ ᱠᱚ ᱛᱟᱞᱟᱨᱮ ᱫᱩᱠ ᱥᱮᱴᱮᱨ ᱟᱠᱟᱱᱟ᱾ ᱦᱚᱥᱚᱨ ᱟᱠᱟᱱᱟ ᱠᱤᱱ ᱳᱰᱤᱥᱟ ᱯᱚᱱᱚᱛ ᱨᱮᱱ ᱵᱟᱨᱭᱟ ᱡᱳᱞᱳ ᱤᱯᱤᱞ, ᱢᱤᱫ ᱫᱤᱱ ᱛᱮ ᱫᱷᱟᱹᱨᱛᱤ ᱯᱩᱨᱤ ᱠᱤᱱ ᱵᱟᱹᱜᱤᱭᱟᱫᱟ᱾ ᱚᱱᱚᱞᱤᱭᱟᱹ ᱪᱚᱱᱫᱨᱚ ᱢᱳᱦᱚᱱ ᱥᱚᱨᱮᱱ, ᱡᱟᱦᱟᱸᱭ ᱫᱚ ᱡᱟᱛᱨᱟ ᱡᱚᱜᱚᱛ ᱨᱮ ᱫᱟᱫᱟ ᱪᱚᱱᱫᱨᱚ ᱢᱳᱦᱚᱱ ᱥᱚᱨᱮᱱ ᱧᱩᱛᱩᱢ ᱛᱮ ᱥᱟᱱᱟᱢ ᱠᱚ ᱩᱨᱩᱢᱮᱭᱟ, ᱚᱱᱟ ᱫᱤᱱ ᱨᱮᱜᱮ ᱧᱤᱫᱟᱹ 3 ᱵᱟᱡᱟ ᱚᱠᱛᱮ ᱵᱟᱨᱤᱯᱟᱫᱟ ᱨᱮᱭᱟᱜ ᱡᱚᱭᱟ ᱦᱚᱥᱯᱤᱴᱟᱞ ᱨᱮ ᱵᱚᱸᱜᱟ ᱫᱤᱥᱚᱢ ᱛᱮ ᱢᱚᱦᱰᱟᱭᱮᱱᱟᱭ ᱜᱟᱭᱟᱱ ᱫᱷᱟᱹᱨᱛᱤ ᱨᱮᱱ ᱤᱯᱤᱞ ᱡᱚᱫᱩᱱᱟᱛᱷ ᱦᱟᱸᱥᱫᱟ᱾ ᱪᱚᱱᱫᱨᱚ ᱢᱳᱦᱚᱱ ᱥᱚᱨᱮᱱ ᱫᱚ ᱡᱷᱟᱲᱠᱷᱚᱸᱰ ᱚᱯᱮᱨᱟ ᱨᱮᱱ ᱢᱟᱹᱞᱤᱠ ᱮ ᱛᱟᱦᱮᱸ ᱠᱟᱱᱟ᱾ ᱩᱱᱤ ᱫᱚ ᱚᱱᱚᱞᱤᱭᱟᱹ, ᱰᱤᱨᱮᱠᱴᱚᱨ, ᱮᱠᱴᱚᱨ, ᱯᱷᱩᱴᱵᱚᱞᱟᱨ ᱮ ᱛᱟᱦᱮᱸ ᱠᱟᱱᱟ᱾ ᱢᱤᱫ ᱮᱠᱥᱤᱰᱮᱱᱴ ᱛᱮ ᱥᱟᱱᱟᱢᱟᱜ ᱪᱷᱤᱛᱤ ᱵᱤᱛᱤᱭᱮᱱᱟ᱾ ᱫᱤᱥᱚᱢ ᱯᱮᱲᱟ ᱥᱟᱱᱟᱢ ᱠᱚ ᱡᱚᱦᱟᱨ᱾ ᱛᱮᱦᱮᱧ ᱱᱚᱝᱠᱟᱱ ᱫᱩᱠ ᱦᱩᱭ ᱟᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ ᱨᱮᱭᱟᱜ, ᱱᱚᱣᱟ ᱦᱩᱭᱩᱜ ᱠᱟᱱᱟ ᱵᱮᱞᱮᱨᱮᱥᱚᱲ ᱟᱹᱛᱩ, ᱡᱟᱦᱟᱸᱭ ᱡᱟᱛᱨᱟ ᱴᱟᱭᱜᱚᱨ ᱡᱚᱫᱩᱱᱟᱛᱷ ᱫᱟᱫᱟ ᱛᱟᱹᱠᱤᱱ ᱠᱤᱱ ᱵᱚᱸᱜᱟ ᱟᱠᱟᱱᱟ᱾ ᱱᱩᱠᱩ ᱠᱚᱲᱟᱠᱟᱨ ᱠᱚ, ᱟᱡ ᱨᱤᱱ ᱡᱟᱛᱨᱟ ᱮᱠᱴᱚᱨ ᱠᱚ, ᱥᱟᱱᱟᱢ ᱠᱚᱜᱮ ᱛᱮᱦᱮᱧ ᱟᱡᱟᱜ ᱫᱚᱦᱚᱱ ᱴᱷᱮᱱ ᱠᱚ ᱥᱮᱴᱮᱨ ᱟᱠᱟᱱᱟ᱾ ᱫᱩᱠ ᱫᱚ ᱱᱚᱣᱟ ᱠᱟᱱᱟ, ᱳᱰᱤᱥᱟ ᱢᱚᱭᱩᱨᱵᱷᱚᱸᱡᱽ ᱨᱮ ᱱᱚᱣᱟ ᱡᱟᱦᱟᱸ ᱡᱟᱭᱜᱟ ᱨᱮ ᱵᱟᱨᱭᱟ ᱡᱟᱛᱨᱟ ᱫᱩᱱᱤᱭᱟᱹ ᱛᱟᱹᱠᱤᱱ ᱦᱮᱡ ᱞᱮᱱᱟ, ᱪᱚᱱᱫᱨᱚ ᱢᱳᱦᱚᱱ ᱜᱚᱢᱠᱮ ᱛᱤᱠᱤᱱ ᱦᱚᱸ ᱛᱮᱦᱮᱧ ᱜᱮᱠᱤᱱ ᱵᱚᱸᱜᱟ ᱛᱟᱞᱟ ᱟᱠᱟᱱᱟ, ᱡᱚᱫᱩᱱᱟᱛᱷ ᱜᱚᱢᱠᱮ ᱛᱤᱠᱤᱱ ᱦᱚᱸ ᱛᱮᱦᱮᱧ ᱜᱮᱠᱤᱱ ᱵᱚᱸᱜᱟ ᱛᱟᱞᱟ ᱟᱠᱟᱱᱟ᱾ ᱡᱮᱢᱚᱱ ᱢᱤᱫ ᱛᱮ ᱡᱟᱛᱨᱟ ᱯᱟᱹᱴᱤ ᱠᱤᱱ ᱵᱮᱱᱟᱣ ᱞᱟᱜᱼᱟ, ᱟᱨ ᱢᱤᱫ ᱜᱮᱠᱤᱱ ᱛᱟᱦᱮᱸ ᱠᱟᱱᱟ ᱮᱠᱴᱚᱨ, ᱢᱤᱫ ᱜᱮᱠᱤᱱ ᱛᱟᱦᱮᱸ ᱠᱟᱱᱟ ᱚᱱᱚᱞᱤᱭᱟᱹ, ᱢᱤᱫ ᱥᱮᱫ ᱛᱮᱠᱚ ᱰᱟᱭᱨᱮᱠᱴᱚᱨ ᱦᱚᱸᱠᱤᱱ ᱛᱟᱦᱮᱸ ᱠᱟᱱᱟ᱾ ᱱᱚᱝᱠᱟᱱ ᱨᱩᱥᱤᱠᱟ ᱵᱟᱵᱟᱨ ᱦᱚᱲ ᱱᱩᱠᱤᱱ ᱵᱟᱯ ᱫᱷᱚᱱ ᱦᱟᱱᱟ ᱯᱩᱨᱤ ᱛᱮᱠᱤᱱ ᱪᱟᱞᱟᱣ ᱟᱠᱟᱱᱟ ᱢᱤᱫ ᱛᱮ᱾ ᱱᱚᱣᱟ ᱠᱷᱚᱱ ᱫᱩᱠ ᱠᱟᱛᱷᱟ ᱟᱨ ᱤᱛᱤᱦᱟᱥ ᱨᱮ ᱨᱮᱠᱚᱨᱰ ᱛᱟᱦᱮᱱᱟ, ᱱᱚᱝᱠᱟᱱ ᱠᱚᱲᱟᱠᱟᱨ ᱟᱵᱚ ᱴᱷᱮᱱ ᱠᱷᱚᱱ ᱠᱤᱱ ᱥᱟᱦᱟ ᱟᱠᱟᱱᱟ᱾ ᱡᱮᱢᱚᱱ ᱫᱤᱥᱚᱢ ᱯᱟᱲᱟ ᱟᱞᱮ ᱡᱚᱛᱚ ᱦᱚᱲ ᱛᱮᱞᱮ ᱱᱮᱦᱚᱨᱮᱭᱟ, ᱱᱩᱠᱩᱣᱟᱜ ᱜᱷᱟᱨᱚᱸᱡᱽ, ᱱᱩᱠᱩᱣᱟᱜ ᱜᱤᱫᱽᱨᱟᱹ ᱯᱤᱫᱽᱨᱟᱹ ᱪᱟᱸᱫᱚ ᱵᱚᱸᱜᱟ ᱫᱤᱞ ᱫᱟᱲᱮ ᱮᱢᱟ ᱠᱚᱢᱟᱭ᱾ ᱟᱹᱞᱤᱧ ᱜᱮ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱡᱚᱦᱟᱨ᱾ ᱳᱰᱤᱥᱟ ᱢᱚᱭᱩᱨᱵᱷᱚᱸᱡᱽ ᱰᱤᱥᱴᱨᱤᱠᱴ ᱡᱟᱦᱟᱸ ᱨᱮᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱟᱹᱲᱩᱣᱟᱹ ᱟᱹᱛᱩ᱾ ᱟᱯᱮ ᱯᱮ ᱡᱟᱦᱟᱸ ᱟᱹᱞᱤᱧ ᱯᱟᱹᱪᱷᱞᱟᱹ ᱨᱮᱯᱮ ᱧᱮᱞᱮᱫ ᱠᱚᱣᱟ ᱟᱭᱳ ᱛᱮᱠᱚ, ᱛᱮᱦᱮᱧ ᱜᱷᱚᱴᱚᱱ ᱫᱚ ᱱᱚᱣᱟ ᱠᱟᱱᱟ, ᱪᱚᱱᱫᱨᱚ ᱢᱳᱦᱚᱱ ᱜᱚᱢᱠᱮ ᱢᱤᱫ ᱫᱤᱥᱚᱢ ᱫᱩᱞᱟᱹᱲᱤᱭᱟᱹ ᱠᱤᱱ ᱛᱟᱦᱮᱸ ᱠᱟᱱᱟ᱾ ᱪᱚᱱᱫᱨᱚ ᱢᱳᱦᱚᱱ ᱜᱚᱢᱠᱮ ᱛᱤᱠᱤᱱ ᱫᱚ ᱢᱤᱫ ᱚᱱᱚᱞᱤᱭᱟᱹ ᱠᱤᱱ ᱛᱟᱦᱮᱸ ᱠᱟᱱᱟ, ᱢᱤᱫ ᱰᱟᱭᱨᱮᱠᱴᱚᱨ ᱠᱤᱱ ᱛᱟᱦᱮᱸ ᱠᱟᱱᱟ, ᱟᱨ ᱢᱤᱫᱴᱟᱝ ᱮᱠᱴᱚᱨ ᱦᱚᱸᱠᱤᱱ ᱛᱟᱦᱮᱸ ᱠᱟᱱᱟ᱾ ᱟᱹᱠᱤᱱᱟᱜ ᱛᱟᱦᱮᱸ ᱠᱟᱱᱟ ᱡᱟᱛᱨᱟ ᱯᱟᱹᱴᱤ ᱡᱷᱟᱲᱠᱷᱚᱸᱰ ᱚᱯᱮᱨᱟ᱾ ᱚᱱᱟ ᱡᱷᱟᱲᱠᱷᱚᱸᱰ ᱚᱯᱮᱨᱟ ᱨᱮ ᱢᱤᱫ ᱚᱱᱚᱞᱤᱭᱟᱹ ᱠᱤᱱ ᱛᱟᱦᱮᱸ ᱠᱟᱱᱟ᱾ ᱟᱹᱠᱤᱱᱟᱜ ᱡᱚᱛᱚ ᱠᱷᱚᱱ ᱦᱤᱴ ᱵᱳᱭ ᱛᱟᱦᱮᱸ ᱠᱟᱱᱟ ᱪᱷᱟᱹᱰᱩᱭ ᱠᱩᱲᱤ ᱯᱤᱰᱜᱟᱹᱣ ᱟᱠᱟᱱᱮ ᱟᱹᱛᱩ ᱠᱚᱲᱟ ᱠᱚ ᱠᱟᱢᱥᱟᱣ ᱟᱠᱟᱱ᱾ ᱤᱱᱟᱹ ᱛᱟᱭᱚᱢ ᱟᱨ ᱢᱤᱫᱴᱟᱝ ᱛᱟᱦᱮᱸ ᱠᱟᱱᱟ ᱵᱩᱦᱤ, ᱜᱚᱞᱢᱟ ᱥᱩᱭᱩᱲ ᱥᱩᱭᱩᱲ ᱜᱟᱢᱪᱷᱟ ᱫᱟᱸᱜᱟᱨ ᱫᱟᱸᱜᱟᱨ᱾ ᱚᱱᱠᱟᱱ ᱚᱱᱚᱞᱤᱭᱟᱹ, ᱚᱱᱠᱟᱱ ᱨᱩᱥᱤᱠᱟ, ᱚᱱᱠᱟᱱ ᱵᱤᱪᱟᱹᱨᱤᱭᱟᱹ ᱛᱮᱦᱮᱧ ᱦᱟᱱᱟᱯᱩᱨᱤ ᱛᱮᱠᱤᱱ ᱪᱟᱞᱟᱣ ᱟᱠᱟᱱᱟ᱾ ᱟᱹᱞᱤᱧ ᱡᱟᱦᱟᱸ ᱡᱟᱭᱜᱟ ᱨᱮᱞᱤᱧ ᱛᱤᱸᱜᱩ ᱠᱟᱱᱟ, ᱱᱚᱣᱟ ᱟᱹᱲᱩᱣᱟᱹ ᱟᱹᱛᱩ, ᱟᱹᱲᱩᱣᱟᱹ ᱨᱮᱱ ᱢᱟᱹᱡᱷᱤ ᱢᱚᱬᱮ ᱦᱚᱲ ᱠᱚ ᱡᱚᱛᱚ ᱦᱚᱲ ᱢᱮᱱᱟᱜ ᱠᱚᱣᱟ᱾ ᱛᱚ ᱫᱩᱠ ᱵᱩᱡᱷᱟᱹᱜ ᱠᱟᱱᱟ, ᱟᱹᱠᱤᱱ ᱚᱯᱷᱤᱥ ᱛᱮ ᱪᱟᱞᱟᱜ ᱡᱚᱦᱚᱜ ᱢᱤᱫ ᱫᱟᱨᱮ ᱥᱟᱞᱟᱜ ᱠᱤᱱ ᱮᱠᱥᱤᱰᱮᱱᱴ ᱞᱮᱱᱟ᱾ ᱠᱚᱴᱚᱠ ᱢᱮᱰᱤᱠᱟᱞ ᱠᱚ ᱤᱫᱤ ᱞᱮᱫ ᱠᱤᱱᱟ, ᱢᱮᱱᱠᱷᱟᱱ ᱪᱟᱸᱫᱚ ᱵᱚᱸᱜᱟ ᱚᱸᱰᱮ ᱵᱟᱭ ᱫᱚᱦᱚ ᱞᱮᱫᱮᱭᱟ᱾ ᱧᱤᱫᱟᱹ 2 ᱴᱟᱲᱟᱝ ᱡᱚᱦᱚᱜ ᱟᱹᱠᱤᱱᱟᱜ ᱡᱤᱣᱤ ᱪᱟᱞᱟᱣ ᱮᱱᱟ᱾ ᱜᱨᱟᱣᱩᱱᱰ ᱡᱤᱨᱳ ᱠᱷᱚᱱ ᱟᱹᱞᱤᱧ ᱫᱚ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱡᱚᱫᱩᱱᱟᱛᱷ ᱜᱚᱢᱠᱮ ᱛᱤᱠᱤᱱ ᱛᱮᱦᱮᱧ ᱪᱟᱸᱫᱚ ᱵᱚᱸᱜᱟ ᱦᱟᱱᱟ ᱯᱩᱨᱤ ᱛᱮ ᱤᱫᱤ ᱠᱮᱫ ᱠᱤᱱᱟ, ᱪᱮᱫ ᱵᱤᱱ ᱢᱮᱱᱟ ᱜᱚᱢᱠᱮ? ᱟᱹᱰᱤ ᱢᱟᱨᱟᱝ ᱫᱩᱠ ᱨᱮᱭᱟᱜ ᱠᱟᱛᱷᱟ ᱠᱟᱱᱟ᱾ ᱱᱚᱝᱠᱟ ᱢᱮᱱ ᱞᱮᱠᱷᱟᱱ ᱱᱩᱱᱟᱹᱝ ᱫᱩᱠ ᱨᱮᱭᱟᱜ ᱠᱟᱛᱷᱟ ᱠᱟᱱᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱤᱧ ᱫᱩᱧ ᱦᱩᱭᱩᱜ ᱠᱟᱱᱟ ᱢᱚᱫᱚᱱ ᱢᱳᱦᱚᱱ ᱥᱚᱨᱮᱱ, ᱱᱤᱛᱚᱜ ᱠᱚᱱᱵᱷᱮᱱᱚᱨ, ᱥᱟᱱᱛᱟᱲᱤ ᱮᱰᱵᱷᱟᱭᱡᱟᱨᱤ ᱵᱳᱨᱰ, ᱥᱟᱦᱤᱛᱛᱚ ᱮᱠᱟᱰᱮᱢᱤ, ᱱᱟᱣᱟ ᱫᱤᱞᱞᱤ᱾ ᱟᱨ ᱡᱚᱫᱩᱢᱚᱬᱤ ᱵᱮᱥᱨᱟ, ᱱᱩᱠᱤᱱ ᱡᱚᱫᱩᱱᱟᱛᱷ ᱦᱟᱸᱥᱫᱟ ᱛᱟᱹᱠᱤᱱᱟᱜ ᱛᱮᱦᱮᱧᱟᱜ ᱱᱚᱣᱟ ᱵᱚᱸᱜᱟ ᱛᱟᱞᱟ ᱵᱮᱣᱨᱟ ᱥᱮᱛᱟᱜ ᱨᱮ ᱧᱟᱢ ᱮᱱᱟ, ᱛᱟᱦᱞᱮ ᱟᱹᱰᱤ ᱫᱩᱠ ᱵᱩᱡᱷᱟᱹᱣ ᱮᱱᱟ᱾ ᱛᱮᱦᱮᱧ ᱢᱤᱫ ᱫᱤᱱ ᱨᱮ ᱱᱚᱝᱠᱟᱱᱟᱜ ᱜᱷᱚᱴᱚᱱ ᱫᱚ ᱦᱩᱭᱩᱜ ᱠᱟᱱᱟ, ᱟᱵᱚ ᱱᱚᱣᱟ, ᱛᱟᱨ ᱢᱟᱱᱮ ᱥᱟᱭᱤᱯ ᱳᱰᱤᱥᱟ ᱢᱚᱭᱩᱨᱵᱷᱚᱸᱡᱽ ᱞᱟᱹᱜᱤᱫ ᱛᱮᱫᱚ ᱟᱹᱰᱤ ᱢᱟᱨᱟᱝ ᱤᱭᱟᱹ ᱠᱟᱱᱟ, ᱫᱩᱠ ᱨᱮᱭᱟᱜ ᱢᱤᱫᱴᱟᱝ ᱵᱮᱣᱨᱟ ᱠᱟᱱᱟ᱾ ᱚᱱᱟ ᱥᱟᱶᱛᱮ ᱯᱩᱨᱟᱹ ᱫᱤᱥᱚᱢ ᱨᱮᱭᱟᱜ ᱥᱟᱱᱛᱟᱲᱤ ᱡᱮᱜᱮᱛ ᱞᱟᱹᱜᱤᱫ ᱛᱮ, ᱥᱟᱱᱛᱟᱲᱤ ᱥᱟᱶᱦᱮᱫ ᱞᱟᱹᱜᱤᱫ ᱛᱮ, ᱥᱟᱱᱛᱟᱲᱤ ᱞᱟᱠᱪᱟᱨ ᱞᱟᱹᱜᱤᱫ ᱛᱮ ᱱᱚᱣᱟ ᱫᱚ ᱱᱩᱱ ᱢᱟᱨᱟᱝ ᱢᱤᱫᱴᱟᱝ ᱟᱹᱰᱤ ᱢᱟᱨᱟᱝ ᱫᱩᱠ ᱨᱮᱭᱟᱜ ᱚᱠᱛᱚ ᱠᱟᱱᱟ, ᱡᱮ ᱛᱮᱦᱮᱧ ᱪᱚᱱᱫᱨᱚ ᱢᱳᱦᱚᱱ ᱥᱚᱨᱮᱱ ᱦᱚᱸ ᱛᱮᱦᱮᱧ ᱩᱱᱤ ᱦᱚᱸ ᱢᱤᱫᱴᱟᱝ ᱰᱨᱟᱢᱟ, ᱱᱚᱣᱟ ᱠᱷᱮᱞᱳᱰ ᱡᱚᱜᱚᱛ ᱨᱤᱱᱤᱡ, ᱜᱟᱭᱟᱱ ᱡᱮᱜᱮᱛ ᱨᱤᱱᱤᱡ ᱦᱚᱸ ᱢᱤᱫᱴᱟᱝ ᱧᱩᱛᱩᱢᱟᱱ ᱚᱱᱚᱞᱤᱭᱟᱹᱭ ᱛᱟᱦᱮᱸ ᱠᱟᱱᱟ᱾ ᱩᱱᱤ ᱦᱚᱸ ᱦᱚᱞᱟ ᱢᱤᱫᱴᱟᱝ ᱨᱳᱰ ᱨᱮᱭᱟᱜ ᱮᱠᱥᱤᱰᱮᱱᱴ ᱛᱮ ᱩᱱᱤ ᱦᱚᱸ ᱠᱚᱴᱚᱠ ᱢᱮᱰᱤᱠᱮᱞ ᱨᱮ ᱵᱟᱹᱜᱤ ᱟᱠᱟᱫ ᱵᱚᱱᱟᱭ᱾ ᱟᱨ ᱛᱮᱦᱮᱧ ᱥᱮᱛᱟᱜ ᱠᱷᱟᱱ ᱜᱮ ᱱᱩᱭᱟᱜ ᱵᱮᱣᱨᱟ ᱧᱟᱢ ᱮᱱᱟ, ᱱᱩᱭ ᱦᱚᱸ ᱛᱮᱦᱮᱧ ᱵᱟᱹᱱᱩᱜ ᱟᱠᱟᱫᱮ ᱛᱟᱵᱚᱣᱟ᱾ ᱱᱚᱣᱟ ᱫᱚ ᱟᱹᱰᱤ ᱢᱟᱨᱟᱝ, ᱛᱟᱨ ᱢᱟᱱᱮ ᱫᱤᱥᱚᱢ ᱨᱮ ᱢᱤᱫᱴᱟᱝ ᱚᱠᱟ ᱵᱮᱲᱟ ᱨᱮ ᱱᱩᱠᱤᱱ ᱠᱤᱱ ᱦᱩᱞᱮ ᱪᱟᱢᱠᱟ ᱞᱮᱜᱼᱟ᱾ ᱱᱩᱭ ᱢᱤᱫᱴᱟᱝ ᱢᱟᱲᱟᱝ ᱢᱟ ᱵᱷᱤᱞᱤᱭᱟᱱᱮ ᱛᱟᱦᱮᱸ ᱠᱟᱱᱟ ᱱᱚᱣᱟ ᱤᱭᱟᱹ ᱚᱯᱮᱨᱟ ᱨᱮ, ᱡᱟᱨᱯᱟ ᱚᱯᱮᱨᱟ, ᱚᱱᱟ ᱛᱟᱭᱚᱢ ᱛᱮ ᱟᱡᱟᱜ ᱢᱤᱫᱴᱟᱝ ᱯᱟᱨᱴᱤ ᱡᱟᱦᱟᱸᱭ ᱵᱮᱨᱮᱫ ᱞᱮᱜᱼᱟ, ᱥᱟᱨᱚ ᱟᱧᱪᱟᱨ ᱚᱯᱮᱨᱟ, ᱱᱚᱣᱟ ᱨᱮ ᱥᱟᱨᱟ ᱫᱤᱥᱚᱢ ᱨᱮ ᱱᱚᱝᱠᱟ ᱠᱤᱱ ᱦᱩᱞᱮ ᱪᱟᱢᱠᱟ ᱞᱮᱜᱼᱟ᱾ ᱩᱲᱤᱥᱥᱟ, ᱵᱤᱦᱟᱨ, ᱵᱮᱝᱜᱚᱞ ᱦᱚᱲ ᱱᱩᱱᱟᱹᱝ ᱟᱠᱚᱨᱮᱱ, ᱛᱟᱨ ᱢᱟᱱᱮ ᱯᱟᱸᱡᱟ ᱠᱚᱜ ᱦᱚᱲ, ᱧᱮᱧᱮᱞ ᱦᱚᱲ ᱠᱚ ᱛᱟᱦᱮᱸ ᱠᱟᱱᱟ, ᱢᱤᱫᱴᱟᱝ ᱟᱢᱫᱟ ᱛᱟᱦᱮᱸ ᱠᱟᱱᱟ, ᱟᱹᱰᱤ ᱢᱤᱫᱴᱟᱝ ᱧᱩᱛᱩᱢ ᱠᱤᱱ ᱟᱨᱡᱟᱣ ᱞᱮᱜᱼᱟ᱾ ᱚᱱᱟ ᱥᱟᱶᱛᱮ ᱥᱟᱶᱦᱮᱫ ᱨᱮᱭᱟᱜ ᱦᱚᱸ ᱢᱤᱫᱴᱟᱝ ᱟᱹᱰᱤ ᱢᱟᱨᱟᱝ ᱢᱤᱫᱴᱟᱝ ᱦᱟᱨᱟᱵᱩᱨᱩ ᱦᱩᱭᱩᱜ ᱠᱟᱱ ᱛᱟᱦᱮᱸᱫ, ᱥᱟᱶᱦᱮᱫ ᱨᱮᱭᱟᱜ ᱢᱤᱫᱴᱟᱝ ᱯᱟᱥᱱᱟᱣ ᱦᱩᱭᱩᱜ ᱠᱟᱱ ᱛᱟᱦᱮᱸᱫ᱾ ᱡᱚᱦᱟᱨ ᱫᱤᱥᱚᱢ ᱯᱮᱲᱟ, ᱡᱟᱦᱟᱸ ᱡᱟᱭᱜᱟ ᱨᱮ ᱟᱹᱞᱤᱧ ᱞᱤᱧ ᱛᱤᱸᱜᱩ ᱟᱠᱟᱱᱟ, ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ ᱨᱮᱭᱟᱜ ᱟᱹᱛᱩ ᱦᱩᱭᱩᱜ ᱠᱟᱱᱟ ᱵᱮᱞᱮᱨᱮᱥᱚᱲ᱾ ᱱᱩᱠᱤᱱ ᱢᱟᱹᱡᱷᱤ ᱵᱟᱵᱟ ᱛᱟᱹᱠᱤᱱ ᱠᱤᱱ ᱛᱤᱸᱜᱩ ᱟᱠᱟᱱᱟ, ᱡᱟᱦᱟᱸᱭ ᱟᱵᱚ ᱥᱟᱨᱟ ᱵᱷᱟᱨᱚᱛ ᱨᱮ ᱥᱟᱱᱛᱟᱲ ᱡᱟᱹᱛᱤ ᱨᱮ ᱢᱤᱫ ᱠᱚᱲᱟᱠᱟᱨ ᱠᱤᱱ ᱛᱟᱦᱮᱸ ᱠᱟᱱᱟ᱾ ᱩᱱᱠᱤᱱ ᱫᱚ ᱠᱷᱟᱹᱞᱤ ᱠᱚᱲᱟᱠᱟᱨ ᱥᱩᱢᱩᱝ ᱫᱚ ᱵᱟᱝ ᱠᱤᱱ ᱛᱟᱦᱮᱸ ᱠᱟᱱᱟ, ᱩᱱᱠᱤᱱ ᱢᱤᱫ ᱮᱠᱴᱚᱨ ᱠᱤᱱ ᱛᱟᱦᱮᱸ ᱠᱟᱱᱟ, ᱩᱱᱠᱤᱱ ᱢᱤᱫ ᱚᱱᱚᱞᱤᱭᱟᱹ ᱠᱤᱱ ᱛᱟᱦᱮᱸ ᱠᱟᱱᱟ, ᱩᱱᱠᱤᱱ ᱢᱤᱫ ᱡᱟᱛᱨᱟ ᱢᱟᱹᱞᱤᱠ ᱠᱤᱱ ᱛᱟᱦᱮᱸ ᱠᱟᱱᱟ, ᱟᱨ ᱩᱱᱠᱤᱱ ᱢᱤᱫ ᱫᱤᱥᱚᱢ ᱫᱩᱞᱟᱹᱲᱤᱭᱟᱹ ᱠᱤᱱ ᱛᱟᱦᱮᱸ ᱠᱟᱱᱟ, ᱡᱟᱦᱟᱸᱭ ᱡᱟᱛᱨᱟ ᱛᱟᱹᱨᱩᱵ ᱡᱚᱫᱩᱱᱟᱛᱷ ᱜᱚᱢᱠᱮ ᱛᱤᱠᱤᱱ ᱛᱮᱦᱮᱧ ᱚᱱᱟ ᱢᱟᱲᱜᱷᱟᱹᱴᱤ ᱨᱮ ᱱᱩᱠᱩ ᱢᱟᱹᱡᱷᱤ ᱢᱚᱬᱮ ᱦᱚᱲ ᱠᱚ ᱛᱤᱸᱜᱩ ᱟᱠᱟᱱᱟ᱾ ᱢᱟᱲᱜᱷᱟᱹᱴᱤ ᱠᱷᱚᱱ ᱡᱟᱦᱟᱸᱭ ᱵᱚ ᱠᱩᱞᱤᱭᱟ, ᱢᱟᱹᱡᱷᱤ ᱵᱟᱵᱟ, ᱟᱹᱵᱤᱱ ᱵᱤᱱ ᱞᱟᱹᱭᱟ, ᱡᱚᱫᱩᱱᱟᱛᱷ ᱜᱚᱢᱠᱮ, ᱟᱹᱵᱤᱱ ᱱᱚᱣᱟ ᱟᱹᱛᱩ ᱨᱤᱱᱤᱡ ᱢᱟᱹᱡᱷᱤ ᱠᱟᱱᱟ ᱵᱤᱱ? ᱦᱳᱭ, ᱢᱟᱹᱡᱷᱤ ᱟᱨ ᱠᱟᱱᱟ᱾ ᱡᱚᱫᱩᱱᱟᱛᱷ ᱜᱚᱢᱠᱮ ᱛᱤᱠᱤᱱᱟᱜ ᱠᱟᱛᱷᱟ ᱪᱮᱫ ᱠᱚ ᱞᱟᱹᱭ ᱡᱚᱝ? ᱡᱚᱫᱩᱱᱟᱛᱷ ᱜᱚᱢᱠᱮ ᱛᱤᱠᱤᱱ ᱫᱚ ᱢᱟᱱᱮ ᱡᱟᱛᱨᱟ ᱨᱤᱱᱤᱡ ᱢᱤᱫᱴᱟᱝ ᱚᱱᱚᱞᱤᱭᱟᱹ ᱠᱤᱱ ᱛᱟᱦᱮᱸ ᱞᱮᱱᱟ᱾ ᱚᱱᱚᱞᱤᱭᱟᱹ ᱥᱟᱶᱛᱮ ᱡᱟᱛᱨᱟ ᱢᱟᱹᱞᱤᱠ ᱠᱤᱱ ᱛᱟᱦᱮᱸ ᱠᱟᱱᱟ᱾ ᱡᱟᱛᱨᱟ ᱢᱟᱹᱞᱤᱠ, ᱡᱟᱛᱨᱟ ᱠᱤᱱ ᱠᱚᱨᱟᱣ ᱞᱮᱫᱟ᱾ ᱮᱠᱴᱚᱨ ᱦᱚᱸᱠᱤᱱ ᱛᱟᱦᱮᱸ ᱠᱟᱱᱟ᱾ ᱮᱠᱴᱚᱨ ᱦᱚᱸᱠᱤᱱ ᱛᱟᱦᱮᱸ ᱞᱮᱱᱟ᱾ ᱟᱹᱵᱤᱱ ᱛᱤᱱᱟᱹᱜ ᱫᱩᱠ ᱵᱤᱱ ᱵᱩᱡᱷᱟᱹᱣᱮᱜᱼᱟ, ᱟᱹᱵᱤᱱᱟᱜ ᱟᱹᱛᱩ ᱨᱮ ᱱᱚᱝᱠᱟᱱ ᱨᱩᱥᱤᱠᱟ ᱢᱤᱫ ᱦᱚᱲᱮ ᱵᱚᱸᱜᱟ ᱛᱟᱞᱟᱭᱮᱱᱟ, ᱛᱤᱱᱟᱹᱜ ᱫᱩᱠ ᱵᱤᱱ ᱵᱩᱡᱷᱟᱹᱣᱮᱜᱼᱟ, ᱞᱟᱹᱭ ᱵᱤᱱ᱾ ᱟᱹᱞᱤᱧ ᱟᱹᱰᱤ ᱡᱳᱨ ᱫᱩᱠ ᱞᱤᱧ ᱵᱩᱡᱷᱟᱹᱣᱮᱜᱼᱟ᱾ ᱚᱱᱟ ᱠᱷᱟᱹᱛᱤᱨ ᱛᱮ ᱛᱮᱦᱮᱧ ᱦᱚᱸ ᱟᱞᱮ ᱢᱟᱹᱡᱷᱤ ᱵᱟᱵᱟ ᱛᱤᱠᱤᱱ ᱟᱹᱠᱤᱱᱟᱜ ᱟᱹᱛᱩ ᱨᱮ ᱱᱚᱝᱠᱟᱱ ᱨᱩᱥᱤᱠᱟ, ᱱᱚᱝᱠᱟᱱ ᱢᱤᱫᱴᱟᱝ ᱡᱟᱛᱨᱟ ᱠᱚᱲᱟ ᱠᱚᱨᱮ ᱵᱚᱸᱜᱟ ᱛᱟᱞᱟᱭᱮᱱᱟ᱾ ᱟᱹᱠᱤᱱ ᱱᱤᱛᱚᱜ ᱠᱤᱱ ᱟᱹᱰᱤ ᱫᱩᱠ ᱠᱤᱱ ᱵᱩᱡᱷᱟᱹᱣᱮᱜᱼᱟ᱾ ᱫᱤᱥᱚᱢ ᱦᱚᱲ, ᱥᱟᱨᱟ ᱵᱷᱟᱨᱚᱛ ᱨᱤᱱ ᱟᱹᱫᱤᱵᱟᱹᱥᱤ ᱟᱨ ᱥᱟᱱᱛᱟᱲ ᱡᱟᱛᱨᱟ ᱯᱟᱹᱴᱤ ᱢᱟᱹᱞᱤᱠ ᱥᱟᱱᱟᱢ ᱠᱚᱛᱮ ᱞᱮ ᱱᱮᱦᱚᱨ ᱯᱮᱭᱟ, ᱡᱚᱫᱩᱱᱟᱛᱷ ᱜᱚᱢᱠᱮ ᱛᱤᱠᱤᱱᱟᱜ ᱡᱟᱝ ᱵᱟᱦᱟ ᱦᱟᱱᱟᱯᱩᱨᱤ ᱨᱮ ᱨᱮᱭᱟᱲ ᱠᱚᱜ ᱢᱟ᱾ ᱫᱤᱥᱚᱢ ᱯᱮᱲᱟ, ᱥᱟᱱᱟᱢ ᱠᱚ ᱡᱚᱦᱟᱨ᱾ ᱳᱰᱤᱥᱟ ᱢᱚᱭᱩᱨᱵᱷᱚᱸᱡᱽ ᱰᱤᱥᱴᱨᱤᱠᱴ, ᱡᱟᱦᱟᱸ ᱨᱮ ᱫᱤᱥᱚᱢ ᱨᱮ ᱯᱷᱩᱨᱜᱟᱹᱞ ᱞᱮᱱ ᱛᱟᱦᱮᱸ ᱱᱚᱣᱟ ᱳᱰᱤᱥᱟ ᱨᱤᱱ ᱠᱚᱞᱟᱠᱟᱨ, ᱛᱮᱦᱮᱧ ᱵᱟᱵᱟ ᱨᱮᱭᱟᱜ ᱠᱚᱞᱟᱠᱟᱨ ᱪᱟᱸᱫᱚ ᱵᱚᱸᱜᱟᱭ ᱤᱫᱤ ᱟᱠᱟᱫ ᱠᱤᱱᱟ᱾ ᱛᱚ ᱢᱤᱫᱴᱤᱡ ᱠᱚᱞᱟᱠᱟᱨᱮ ᱦᱩᱭᱩᱜ ᱠᱟᱱᱟ ᱡᱚᱫᱩᱱᱟᱛᱷ ᱜᱚᱢᱠᱮ, ᱥᱟᱨᱚ ᱟᱧᱪᱟᱨ ᱨᱤᱱᱤᱡ ᱢᱟᱹᱞᱤᱠ ᱛᱟᱦᱮᱸ ᱠᱟᱱᱟᱭ, ᱢᱤᱫ ᱡᱟᱛᱨᱟ ᱨᱟᱭᱴᱚᱨ, ᱮᱠᱴᱚᱨ, ᱰᱟᱭᱨᱮᱠᱴᱚᱨ᱾ ᱚᱱᱟ ᱥᱟᱶᱛᱮ ᱡᱷᱟᱲᱠᱷᱚᱸᱰ ᱚᱯᱮᱨᱟ ᱨᱤᱱᱤᱡ ᱢᱟᱹᱞᱤᱠ ᱪᱚᱱᱫᱨᱚ ᱢᱳᱦᱚᱱ ᱥᱚᱨᱮᱱ ᱛᱤᱠᱤᱱ, ᱩᱱᱠᱤᱱ ᱦᱚᱸ ᱛᱮᱦᱮᱧ ᱜᱮᱠᱤᱱ ᱵᱚᱸᱜᱟ ᱟᱠᱟᱱᱟ᱾ ᱪᱟᱸᱫᱚ ᱵᱚᱸᱜᱟ ᱱᱚᱝᱠᱟᱱ ᱨᱩᱥᱤᱠᱟ ᱠᱤᱱ ᱡᱚᱲ ᱛᱮ ᱛᱮᱦᱮᱧ ᱮ ᱤᱫᱤ ᱠᱮᱫ ᱠᱤᱱᱟ᱾ ᱪᱚᱱᱫᱨᱚ ᱢᱳᱦᱚᱱ ᱜᱚᱢᱠᱮ ᱛᱤᱠᱤᱱᱟᱜ ᱥᱩᱯᱟᱨ ᱦᱤᱴ ᱵᱩᱦᱤ ᱛᱟᱦᱮᱸ ᱠᱟᱱᱟ ᱜᱚᱞᱢᱟ ᱥᱩᱭᱩᱲ ᱥᱩᱭᱩᱲ ᱜᱟᱢᱪᱷᱟ ᱫᱟᱸᱜᱟᱨ ᱫᱟᱸᱜᱟᱨ᱾ ᱡᱚᱫᱩᱱᱟᱛᱷ ᱜᱚᱢᱠᱮ ᱛᱤᱠᱤᱱᱟᱜ ᱚᱱᱚᱞ ᱛᱤ ᱠᱷᱮᱞᱳᱰ ᱯᱚᱛᱚᱵ ᱛᱟᱦᱮᱸ ᱠᱟᱱᱟ ᱡᱤᱦᱩ ᱛᱩᱠᱟᱹ ᱚᱲᱟᱜ ᱛᱟᱞᱮ ᱢᱟᱹᱭ, ᱯᱟᱞᱮ ᱛᱟᱭᱚᱢ ᱛᱮ ᱵᱟᱢ ᱨᱮᱵᱮᱱ, ᱢᱩᱱᱜᱟᱹ ᱥᱩᱴᱤ ᱥᱟᱴ ᱥᱟᱴ᱾ ᱟᱭᱢᱟ ᱵᱩᱦᱤ ᱚᱞ ᱠᱟᱛᱮ ᱱᱩᱠᱤᱱ ᱵᱟᱨᱭᱟ ᱯᱟᱹᱨᱩᱠᱷᱤᱭᱟᱹ ᱛᱮᱦᱮᱧ ᱟᱵᱚ ᱫᱤᱥᱚᱢ ᱠᱷᱚᱱ ᱠᱤᱱ ᱥᱟᱦᱟᱭᱮᱱᱟ᱾ ᱟᱹᱞᱤᱧ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱟᱹᱞᱤᱧ ᱫᱚ ᱨᱩᱱᱫᱩ ᱦᱟᱸᱥᱫᱟ, ᱥᱤᱝᱜᱟᱨ᱾ ᱟᱹᱛᱩ ᱛᱟᱞᱮ ᱫᱚ ᱦᱟᱸᱜ ᱠᱟᱱᱯᱩᱨ, ᱨᱟᱡᱽᱜᱚᱵᱤᱱᱫᱯᱩᱨ ᱵᱞᱚᱠ, ᱢᱚᱭᱩᱨᱵᱷᱚᱸᱡᱽ᱾ ᱛᱮᱦᱮᱧᱟᱜ ᱜᱷᱚᱴᱚᱱ ᱤᱫᱤ ᱠᱟᱛᱮ ᱞᱟᱹᱭ ᱵᱤᱱ᱾ ᱛᱮᱦᱮᱧᱟᱜ ᱜᱷᱚᱴᱚᱱ, ᱟᱵᱚ ᱥᱟᱱᱛᱟᱲ ᱡᱚᱜᱚᱛ ᱨᱮᱱ ᱵᱟᱨ ᱦᱚᱲ, ᱢᱮᱱᱞᱤ ᱡᱚᱫᱩᱱᱟᱛᱷ ᱦᱟᱸᱥᱫᱟ ᱥᱟᱶᱛᱮ ᱪᱚᱱᱫᱨᱚᱢᱳᱦᱚᱱ ᱥᱚᱨᱮᱱ, ᱛᱮᱦᱮᱧ ᱟᱹᱠᱤᱱ ᱢᱤᱫ ᱛᱮ ᱵᱟᱱᱟ ᱦᱚᱲ ᱠᱤᱱ ᱵᱚᱸᱜᱟ ᱛᱟᱞᱟᱭᱮᱱᱟ᱾ ᱚᱱᱟᱛᱮ ᱛᱮᱦᱮᱧ ᱟᱞᱮ ᱟᱵᱚ ᱱᱚᱣᱟ ᱥᱟᱱᱛᱟᱲ ᱡᱚᱜᱚᱛ ᱨᱮᱱ ᱟᱹᱰᱤ, ᱢᱟᱱᱮ, ᱠᱚᱞᱟᱠᱟᱨ ᱵᱷᱤᱛᱤᱨ ᱟᱹᱰᱤ ᱢᱟᱨᱟᱝ ᱢᱤᱫᱴᱟᱝ ᱞᱚᱥ ᱦᱩᱭᱱᱟ, ᱚᱱᱟᱜᱮ ᱟᱹᱰᱤ ᱫᱩᱠ ᱨᱮᱱᱟᱜ ᱠᱟᱛᱷᱟ᱾ ᱡᱤᱞᱟ ᱯᱚᱨᱤᱥᱚᱫ 40 ᱡᱚᱱ ᱨᱤᱱ ᱠᱟᱱᱟᱞᱤᱧ, ᱢᱤᱱᱟᱠᱠᱷᱤ ᱥᱚᱨᱮᱱ᱾ ᱪᱚᱱᱫᱨᱚ ᱢᱳᱦᱚᱱ ᱜᱚᱢᱠᱮ ᱛᱤᱠᱤᱱ ᱠᱤᱱ ᱵᱟᱹᱜᱤᱭᱟᱫ ᱵᱚᱱᱟ, ᱪᱮᱫ ᱵᱤᱱ ᱞᱟᱹᱭᱟ? ᱪᱚᱱᱫᱨᱚ ᱢᱳᱦᱚᱱ ᱜᱚᱢᱠᱮ ᱛᱤᱠᱤᱱ ᱢᱟ ᱠᱤᱱ ᱵᱟᱹᱜᱤᱭᱟᱫ ᱵᱚᱱᱟ, ᱟᱹᱰᱤ ᱫᱩᱠ ᱨᱮᱱᱟᱜ ᱠᱟᱛᱷᱟ, ᱟᱹᱰᱤ ᱫᱩᱠ ᱵᱩᱡᱷᱟᱹᱜ ᱠᱟᱱᱟ᱾ ᱩᱱᱠᱤᱱ ᱢᱤᱫᱴᱮᱡ ᱫᱚ ᱡᱟᱛᱨᱟ ᱨᱤᱱᱤᱡ ᱢᱟᱹᱞᱤᱠ ᱦᱚᱸᱠᱤᱱ ᱛᱟᱦᱮᱸ ᱠᱟᱱᱟ, ᱰᱟᱭᱨᱮᱠᱴᱚᱨ ᱦᱚᱸᱠᱤᱱ ᱛᱟᱦᱮᱸ ᱠᱟᱱᱟ, ᱚᱱᱚᱞᱤᱭᱟᱹ ᱦᱚᱸᱠᱤᱱ ᱛᱟᱦᱮᱸ ᱠᱟᱱᱟ, ᱟᱨ ᱱᱚᱣᱟ ᱥᱚᱢᱟᱡᱽ ᱠᱷᱟᱹᱛᱤᱨ ᱦᱚᱸ ᱟᱹᱰᱤᱜᱟᱱ ᱠᱤᱱ ᱠᱟᱹᱢᱤ ᱟᱠᱟᱫᱼᱟ, ᱥᱚᱝᱜᱚᱴᱷᱚᱱ ᱦᱚᱸᱠᱤᱱ ᱠᱚᱨᱟᱣ ᱟᱠᱟᱫᱼᱟ᱾ ᱱᱚᱣᱟ ᱟᱹᱠᱤᱱ ᱱᱚᱣᱟ ᱟᱹᱛᱩ ᱫᱤᱥᱚᱢ ᱞᱟᱹᱜᱤᱫ ᱟᱹᱰᱤᱜᱟᱱ ᱠᱤᱪᱷᱩ ᱠᱤᱱ ᱠᱚᱨᱟᱣ ᱟᱠᱟᱫᱼᱟ᱾ ᱚᱱᱟ ᱡᱮ ᱰᱷᱚᱰᱟ ᱤᱭᱟᱹᱭᱮᱱᱟ, ᱚᱱᱟ ᱫᱚ ᱟᱫᱚ ᱚᱠᱚᱭ ᱦᱚᱸ ᱚᱱᱠᱟ ᱯᱩᱨᱚᱱ ᱞᱟᱹᱜᱤᱫ ᱫᱚ ᱯᱟᱞᱮᱧ ᱢᱮᱱᱮᱫᱼᱟ ᱵᱟᱹᱱᱩᱜ ᱟᱠᱟᱫ ᱠᱚᱣᱟ᱾ ᱚᱱᱟ ᱠᱷᱟᱹᱛᱤᱨ ᱟᱹᱰᱤ ᱫᱩᱠ ᱵᱩᱡᱷᱟᱹᱜ ᱠᱟᱱᱟ᱾ ᱟᱠᱚ ᱚᱲᱟᱜ ᱨᱮᱱ ᱪᱮᱫ ᱵᱤᱱ ᱢᱮᱛᱟ ᱠᱚᱣᱟ? ᱟᱠᱚ ᱚᱲᱟᱜ ᱨᱮᱱ ᱫᱚ ᱱᱤᱱᱟᱹᱜ ᱞᱤᱧ ᱢᱮᱛᱟ ᱠᱚᱣᱟ ᱡᱮ ᱟᱹᱞᱤᱧ ᱞᱤᱧ ᱢᱮᱱᱟ ᱡᱮ ᱠᱚ ᱵᱟᱹᱜᱤ ᱦᱚᱴᱚᱣᱟᱫ ᱵᱚᱱᱟ ᱠᱚ, ᱠᱤᱱᱛᱩ ᱟᱞᱮ ᱡᱚᱛᱚ ᱦᱚᱲ ᱢᱮᱱᱟᱜ ᱠᱚᱣᱟ ᱟᱠᱚ ᱥᱟᱶᱛᱮ, ᱟᱠᱚ ᱵᱮᱥ ᱨᱮ ᱱᱟᱯᱟᱭ ᱨᱮᱠᱚ ᱛᱟᱦᱮᱸ᱾ ᱞᱮᱵᱚᱭ, ᱞᱚᱵᱚᱭ, ᱞᱮᱵᱚᱭ, ᱞᱚᱵᱚᱭ, ᱱᱤᱦᱟᱹᱛᱤ ᱥᱮᱴᱮᱨᱚᱜᱼᱟ᱾ ᱮ, ᱵᱷᱚᱬᱡᱟ᱾ ᱵᱟᱵᱟ᱾ ᱮ, ᱱᱟᱛᱮ ᱠᱚᱭᱚᱜ ᱵᱤᱱ ᱥᱮ᱾ ᱪᱮᱫ ᱦᱚᱸ ᱵᱟᱝ ᱜᱟᱱᱚᱜᱼᱟ, ᱵᱩᱡᱷᱟᱹᱣ ᱠᱮᱜᱼᱟ ᱵᱤᱱ? ᱥᱟᱨ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱟ ᱫᱮᱞᱟ ᱱᱚᱛᱮ ᱚᱲᱟᱜ ᱵᱷᱤᱛᱤᱨ ᱥᱮᱫ ᱜᱮ ᱵᱚᱞᱚᱱ ᱢᱮ᱾ ᱮᱨᱟ, ᱮᱨᱟ, ᱮᱨᱟ᱾ ᱮᱨᱟ, ᱯᱟᱸᱪ ᱵᱩᱲᱦᱟᱹ᱾ 3 ᱥᱮᱯᱴᱮᱢᱵᱚᱨ ᱦᱤᱞᱳᱜ ᱡᱟᱣ ᱞᱮᱠᱟᱜᱮ ᱚᱯᱷᱤᱥ ᱥᱮᱱᱚᱜ ᱚᱠᱛᱮ ᱢᱤᱫ ᱫᱟᱨᱮ ᱨᱮ ᱮᱠᱥᱤᱰᱮᱱᱴ ᱠᱟᱛᱮ ᱠᱚᱴᱚᱠ ᱢᱮᱰᱤᱠᱮᱞ ᱨᱮ ᱧᱤᱫᱟᱹ 1:30 ᱨᱮ ᱡᱤᱣᱤ ᱵᱟᱹᱛᱤ ᱤᱬᱤᱡ ᱮᱱᱟ᱾ ᱜᱚᱞᱢᱟ ᱥᱩᱭᱩᱲ ᱥᱩᱭᱩᱲ, ᱜᱟᱢᱪᱷᱟ ᱫᱟᱜᱟᱨ ᱫᱟᱜᱟᱨ ᱮᱢᱟᱱ ᱥᱚᱨᱮᱥ ᱜᱟᱭᱟᱱ ᱨᱮᱱ ᱚᱱᱚᱞᱤᱭᱟᱹᱭ ᱛᱟᱦᱮᱸ ᱠᱟᱱᱟ᱾ ᱡᱚᱫᱩᱱᱟᱛᱷ ᱦᱟᱸᱥᱫᱟ ᱫᱚ ᱥᱟᱨᱚ ᱟᱧᱪᱟᱨ ᱚᱯᱮᱨᱟ ᱨᱮᱱ ᱢᱟᱹᱞᱤᱠ ᱮ ᱛᱟᱦᱮᱸ ᱠᱟᱱᱟ᱾ ᱨᱟᱭᱴᱟᱨ, ᱰᱤᱨᱮᱠᱴᱚᱨ ᱢᱟᱱᱚᱛᱟᱱ ᱦᱟᱸᱥᱫᱟ ᱜᱚᱢᱠᱮ ᱫᱚ ᱡᱤᱦᱩᱛᱩ ᱠᱚ ᱚᱲᱟᱜ ᱛᱟᱞᱮ ᱢᱟᱹᱭ, ᱯᱟᱞᱮ ᱛᱟᱭᱚᱢ ᱛᱮ ᱵᱟᱢ ᱠᱩᱥᱤ, ᱛᱤᱥᱮᱢ ᱤᱢᱟᱹᱧ ᱫᱩᱞᱟᱹᱲ, ᱢᱚᱱᱮᱨ ᱢᱚᱥᱞᱟ ᱱᱚᱝᱠᱟᱱ ᱥᱚᱨᱮᱥ ᱥᱟᱯᱲᱟᱣ ᱨᱮ ᱟᱭᱟᱜ ᱩᱯᱨᱩᱢᱮ ᱥᱚᱫᱚᱨ ᱟᱠᱟᱫ ᱛᱟᱭᱟ᱾ ᱵᱩᱡᱷᱟᱹᱣ ᱰᱚᱠᱴᱚᱨ, ᱱᱤᱛᱚᱜ ᱯᱨᱟᱱ ᱯᱷᱳᱱ ᱛᱮᱜᱮ ᱱᱚᱰᱮ ᱠᱷᱚᱱ ᱩᱴᱷᱟᱹᱣ ᱮᱱᱟ᱾ ᱟᱫᱚ ᱱᱚᱰᱮ ᱵᱟᱝ ᱵᱤᱞᱚᱢ ᱦᱩᱭᱩᱜᱼᱟ᱾ ᱵᱩᱡᱷᱟᱹᱣ ᱦᱩᱭᱩᱜᱼᱟ᱾ ᱦᱟᱱᱟ ᱜᱟᱰᱟ ᱥᱚᱜᱟ ᱥᱚᱜᱟ ᱛᱮᱠᱚ ᱤᱫᱤ ᱦᱩᱭᱩᱜᱼᱟ᱾ ᱟᱫᱚ ᱛᱮᱦᱮᱧ ᱢᱚᱱ ᱠᱩᱥᱤ ᱨᱚᱲ ᱡᱚᱝᱟᱭ᱾ ᱛᱩᱢᱫᱟᱜ ᱴᱟᱢᱟᱠ ᱪᱚᱲᱪᱚᱲᱤ, ᱥᱮᱸᱫᱽᱨᱟ ᱨᱮᱱᱟᱜ ᱥᱟᱠᱣᱟ᱾ ᱳᱰᱤᱥᱟ ᱠᱷᱚᱱ ᱢᱟᱱᱚᱛᱟᱱ ᱡᱚᱜᱚᱫᱤᱥ ᱢᱩᱨᱢᱩᱣᱟᱜ ᱨᱤᱯᱳᱨᱴ᱾ ᱟᱹᱰᱤ ᱫᱩᱠ ᱨᱮᱭᱟᱜ ᱠᱟᱛᱷᱟ, ᱛᱮᱦᱮᱧ ᱥᱟᱱᱛᱟᱲᱤ ᱜᱟᱭᱟᱱ ᱡᱚᱜᱚᱛ ᱨᱮᱱ ᱱᱟᱭᱤᱴ ᱴᱟᱭᱜᱟᱨ ᱡᱚᱫᱩᱱᱟᱛᱷ ᱦᱟᱸᱥᱫᱟ ᱵᱟᱹᱱᱩᱜ ᱜᱮᱭᱟ᱾ ᱱᱚᱣᱟ ᱠᱷᱚᱵᱚᱨ ᱡᱚᱠᱷᱚᱱᱤᱧ ᱟᱸᱡᱚᱢ ᱠᱮᱜᱼᱟ, ᱟᱹᱰᱤ ᱫᱩᱠᱤᱧ ᱟᱹᱭᱠᱟᱹᱣ ᱠᱮᱜᱼᱟ᱾ ᱥᱟᱱᱛᱟᱲᱤ ᱜᱟᱭᱟᱱ ᱡᱚᱜᱚᱛ ᱨᱮᱱ ᱱᱟᱭᱤᱴ ᱴᱟᱭᱜᱟᱨ ᱫᱚ ᱵᱟᱹᱱᱩᱜ ᱜᱮᱭᱟ ᱢᱮᱱᱛᱮ᱾ ᱪᱮᱫᱟᱜ ᱥᱮ ᱥᱟᱱᱛᱟᱲᱤ ᱜᱟᱭᱟᱱ ᱡᱚᱜᱚᱛ ᱨᱮ ᱤᱧ ᱨᱮᱱ ᱥᱚᱨᱮᱥ ᱵᱷᱤᱞᱮᱱ ᱞᱮᱠᱟᱛᱮ ᱱᱟᱭᱤᱴ ᱴᱟᱭᱜᱟᱨ ᱡᱚᱫᱩᱱᱟᱛᱷ ᱦᱟᱸᱥᱫᱟ ᱜᱮ ᱛᱟᱦᱮᱸ ᱠᱟᱱᱟᱭ᱾ ᱥᱩᱫᱷᱩ ᱩᱱᱤ ᱫᱚ ᱚᱵᱷᱤᱱᱮᱛᱟ ᱞᱮᱠᱟᱛᱮ ᱫᱚ ᱵᱟᱝᱟ, ᱜᱟᱭᱟᱱ ᱚᱱᱚᱞᱤᱭᱟᱹ ᱞᱮᱠᱟᱛᱮ, ᱚᱯᱮᱨᱟ ᱨᱮᱱ ᱜᱟᱹᱞᱦᱤᱢ ᱞᱮᱠᱟᱛᱮ ᱛᱟᱦᱮᱸ ᱠᱟᱱᱟ᱾ ᱢᱤᱫ ᱠᱟᱛᱷᱟᱛᱮ ᱥᱟᱱᱛᱟᱲᱤ ᱜᱟᱭᱟᱱ ᱡᱚᱜᱚᱛ ᱨᱮ ᱱᱚᱝᱠᱟ ᱟᱸᱫᱳᱲ ᱞᱮᱫᱟᱭ ᱡᱮ ᱥᱟᱹᱨᱩ ᱟᱧᱪᱟᱨ ᱚᱯᱮᱨᱟ ᱢᱟᱱᱮ ᱱᱟᱭᱤᱴ ᱴᱟᱭᱜᱟᱨ ᱡᱚᱫᱩᱱᱟᱛᱷ ᱦᱟᱸᱥᱫᱟ᱾ ᱩᱱᱤᱭᱟᱜ ᱯᱳᱭᱞᱳ ᱜᱟᱭᱟᱱᱤᱧ ᱧᱮᱞ ᱞᱮᱫ ᱛᱟᱦᱮᱸᱫ, ᱫᱤᱥᱟᱹ ᱛᱤᱭᱟᱹᱜᱟ, ᱥᱟᱠᱟᱢ ᱵᱟᱹᱦᱩ ᱡᱟᱶᱟᱭ ᱜᱤᱛᱤᱞ ᱜᱷᱟᱨᱚᱸᱡᱽ, ᱚᱱᱟ ᱫᱚ ᱠᱟᱫᱟᱢᱟᱜ ᱜᱟᱭᱟᱱ ᱰᱟᱹᱦᱤ ᱨᱮ ᱦᱩᱭ ᱞᱮᱱ ᱛᱟᱦᱮᱸᱫ᱾ ᱟᱨ ᱢᱩᱪᱟᱹᱫ ᱜᱟᱭᱟᱱᱤᱧ ᱧᱮᱞ ᱞᱮᱫ ᱛᱟᱦᱮᱸᱫ ᱠᱟᱭᱨᱟ ᱥᱟᱠᱟᱢ ᱦᱮᱡ ᱢᱮ, ᱜᱟᱛᱮ ᱢᱟᱭᱟ ᱨᱮᱫ ᱢᱮ᱾ ᱱᱚᱝᱠᱟᱱ ᱜᱟᱭᱟᱱ ᱡᱚᱜᱚᱛ ᱨᱮᱱ ᱥᱚᱨᱮᱥ ᱠᱷᱮᱞᱳᱰᱤᱭᱟᱹᱭ ᱪᱟᱞᱟᱣ ᱮᱱᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱟᱥᱟᱭᱟᱹᱧ ᱩᱱᱤᱭᱟᱜ ᱦᱟᱱᱟ ᱯᱩᱨᱤ ᱨᱮ ᱡᱤᱣᱤ ᱡᱟᱹᱛᱤ ᱱᱟᱯᱟᱭ ᱛᱮ ᱛᱟᱦᱮᱱ ᱛᱟᱭ ᱢᱟ ᱵᱟᱲᱮ᱾ ᱢᱟ ᱱᱤᱝᱠᱟᱹ᱾ ᱥᱮᱯᱴᱮᱢᱵᱚᱨ ᱨᱮᱭᱟᱜ 4 ᱢᱟᱦᱟ ᱨᱮᱜᱮ ᱟᱨ ᱢᱤᱫ ᱡᱳᱞᱳ ᱤᱯᱤᱞ ᱠᱩᱢᱟᱨ ᱩᱛᱛᱚᱢ ᱫᱷᱟᱹᱨᱛᱤ ᱯᱩᱨᱤᱭ ᱵᱟᱹᱜᱤᱭᱟᱫᱟ᱾ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱚᱸᱫᱟ ᱵᱞᱚᱠ ᱩᱯᱚᱨᱥᱳᱞ ᱟᱛᱳ ᱨᱮ ᱚᱲᱟᱜ ᱛᱟᱭ ᱫᱚ᱾ ᱜᱚᱥᱚ ᱵᱟᱦᱟ, ᱨᱚᱵᱚᱡ ᱨᱚᱵᱚᱡ, ᱦᱟᱯᱮ ᱥᱮ ᱦᱟᱯᱮ ᱥᱮ ᱟᱞᱚᱢ ᱜᱩᱛᱞᱩᱧᱟ ᱮᱢᱟᱱ ᱚᱰᱤᱭᱳ ᱠᱮᱥᱮᱴ ᱮ ᱵᱮᱱᱟᱣ ᱟᱠᱟᱫᱟ᱾ ᱮ ᱫᱟᱢᱪᱤ, ᱯᱟᱱᱮᱨ ᱯᱤᱭᱳ ᱮᱢᱟᱱ ᱮᱞᱵᱟᱢ ᱮ ᱵᱮᱱᱟᱣ ᱟᱠᱟᱫᱟ᱾ ᱠᱷᱮᱨᱣᱟᱞ ᱪᱷᱤᱢ ᱪᱷᱟᱢ ᱚᱯᱮᱨᱟ, ᱢᱟᱨᱟᱝ ᱵᱩᱨᱩ ᱡᱟᱦᱮᱨ ᱜᱟᱲ ᱚᱯᱮᱨᱟ, ᱨᱟᱦᱟ ᱡᱷᱟᱨᱱᱟ ᱚᱨᱠᱮᱥᱴᱨᱟ ᱮᱢᱟᱱ ᱥᱟᱶ ᱡᱚᱯᱲᱟᱣ ᱮ ᱛᱟᱦᱮᱸ ᱠᱟᱱᱟ᱾ ᱵᱟᱝᱞᱟ ᱜᱟᱭᱟᱱ ᱯᱟᱯᱤᱭᱟ ᱚᱫᱷᱤᱠᱟᱨᱤ ᱥᱟᱶᱛᱮ ᱢᱚᱨᱚᱱᱮᱨ ᱯᱚᱨᱮ ᱵᱚᱫᱷᱩ ᱮᱞᱳ ᱜᱷᱚᱨᱮ ᱨᱮᱦᱚᱸᱭ ᱚᱵᱷᱤᱱᱚᱭ ᱟᱠᱟᱫᱟ᱾ ᱢᱟᱨᱟᱜ ᱛᱩᱠᱟᱹᱨᱮ ᱢᱟᱭᱱᱚᱢ ᱢᱤᱨᱩ, ᱵᱟᱝᱞᱟ ᱥᱤᱱᱮᱢᱟ ᱰᱮᱧᱡᱟᱨᱟᱥ ᱯᱷᱚᱨᱮᱥᱴ, ᱦᱤᱱᱫᱤ ᱥᱤᱱᱮᱢᱟ ᱞᱟᱯᱷᱟᱝᱜᱟ ᱨᱮ ᱚᱵᱷᱤᱱᱚᱭ ᱟᱠᱟᱫᱟᱭ᱾ ᱥᱟᱱᱛᱟᱞᱤ ᱟᱨᱴᱤᱥᱴ ᱮᱥᱳᱥᱤᱭᱮᱥᱚᱱ ᱵᱮᱱᱟᱣ ᱨᱮᱦᱚᱸ ᱮᱱᱮᱢ ᱛᱟᱦᱮᱸ ᱠᱟᱱ ᱛᱟᱭᱟ᱾ ᱵᱟᱰᱟᱭᱚᱜ ᱠᱟᱱᱟ ᱤᱞᱮᱠᱴᱨᱤᱠ ᱥᱚᱠ ᱛᱮ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ᱾ ᱚᱠᱟᱭᱮᱱᱟᱢ ᱜᱚ, ᱚ ᱯᱟᱱᱮᱨ ᱯᱤᱭᱳ ᱛᱤᱧ, ᱚᱲᱟᱜ ᱨᱮᱫᱚ ᱜᱚ, ᱚ ᱢᱮᱱᱟᱢᱟ ᱥᱮ ᱵᱟᱝ? ᱚᱠᱟᱭᱮᱱᱟᱢ ᱜᱚ, ᱚ ᱯᱟᱱᱮᱨ ᱯᱤᱭᱳ ᱛᱤᱧ, ᱚᱲᱟᱜ ᱨᱮᱫᱚ ᱜᱚ, ᱚ ᱢᱮᱱᱟᱢᱟ ᱥᱮ ᱵᱟᱝ? ᱥᱤᱢ ᱛᱟᱥᱮ ᱦᱩᱲᱩ ᱫᱚᱭ ᱯᱟᱥᱠᱟ ᱦᱤᱨᱤ ᱠᱮ᱾ ᱥᱟᱹᱨᱤ ᱱᱤᱭᱩᱡᱽ ᱯᱟᱦᱴᱟ ᱠᱷᱚᱱ ᱱᱩᱠᱩ ᱡᱳᱞᱳᱜ ᱤᱯᱤᱞ ᱞᱟᱹᱜᱤᱫ ᱱᱮᱦᱚᱨ ᱛᱟᱦᱮᱱ ᱠᱟᱱᱟ, ᱦᱟᱱᱟᱯᱩᱨᱤ ᱨᱮ ᱱᱟᱯᱟᱭ ᱡᱤᱣᱤ ᱵᱟᱹᱛᱤ ᱟᱛᱮ ᱠᱚ ᱛᱟᱦᱮᱱ ᱢᱟ ᱵᱟᱲᱮ᱾